ᱮᱱᱠᱷᱟᱱ ᱚᱞᱚᱜ ᱯᱟᱲᱦᱟᱜ ᱠᱟᱛᱮ ᱧᱮᱞ ᱠᱚᱢ ᱴᱟᱠᱟ ᱯᱚᱭᱥᱟ ᱠᱟᱢᱟᱣ ᱠᱟᱛᱮ ᱧᱮᱞ ᱫᱮᱥ ᱵᱤᱫᱮᱥ ᱥᱟᱞᱟᱜ ᱚᱠᱟ ᱠᱚᱨᱮ ᱞᱚᱱᱰᱚᱱ, ᱚᱠᱟ ᱠᱚᱨᱮ ᱯᱮᱨᱤᱥ, ᱚᱠᱟ ᱠᱚᱨᱮ ᱟᱨ ᱪᱮᱫ ᱠᱚ ᱧᱮᱧᱮᱞ ᱠᱚ ᱪᱟᱞᱟᱜ ᱠᱟᱱᱟ᱾ ᱟᱨ ᱟᱢ ᱫᱚ ᱱᱤᱛᱚᱜ ᱦᱚᱸ ᱢᱳᱵᱟᱭᱤᱞ ᱜᱮᱢ ᱡᱩᱢ ᱠᱟᱜᱼᱟ ᱭᱟ᱾ ᱪᱮᱫᱟᱜ ᱤᱧ ᱯᱟᱲᱦᱟᱜᱼᱟ? London, America, Australia, Paris, Hong Kong, China ᱞᱮᱠᱟᱱ ᱫᱤᱥᱚᱢ ᱟᱨ ᱢᱚᱡᱽ ᱢᱚᱡᱽ ᱨᱮ ᱵᱩᱨᱩ, ᱜᱟᱰᱟ, ᱚᱱᱟ ᱠᱚᱢᱟ ᱤᱧ ᱢᱳᱵᱟᱭᱤᱞ ᱨᱮᱜᱮᱧ ᱧᱟᱢᱮᱫ ᱠᱟᱱ, ᱢᱳᱵᱟᱭᱤᱞ ᱨᱮᱜᱮᱧ ᱧᱮᱞᱮᱫ ᱠᱟᱱ᱾ ᱪᱮᱫᱟᱜ ᱤᱧ ᱯᱟᱲᱦᱟᱜᱼᱟ? ᱱᱚᱝᱠᱟ ᱢᱮᱱ, ᱢᱟᱥᱮ ᱥᱮᱨᱮᱧ ᱢᱮ᱾ ᱟᱢ ᱵᱟᱵᱟ ᱫᱚ ᱫᱟᱹᱲ ᱠᱮᱫᱟᱭ, ᱟᱢ ᱜᱚᱜᱚ ᱫᱚ ᱫᱟᱠᱟ ᱠᱮᱫᱟᱭ, ᱫᱟᱠᱟ ᱠᱮᱫᱟᱭ ᱭᱟ᱾ ᱱᱩᱭᱟᱜ ᱧᱩᱛᱩᱢ ᱫᱚ ᱵᱷᱤᱢ ᱥᱚᱨᱮᱱ᱾ ᱜᱤᱫᱽᱨᱟᱹ ᱵᱩᱞᱟᱹᱣ ᱦᱚᱸ ᱟᱹᱰᱤ ᱢᱚᱡᱽ ᱮ ᱵᱟᱰᱟᱭᱟ ᱟᱨ ᱩᱱᱤ ᱫᱚ ᱜᱤᱫᱽᱨᱟᱹ ᱵᱩᱞᱟᱹᱣ ᱥᱮᱨᱮᱧ ᱠᱚᱦᱚᱸᱭ ᱵᱟᱰᱟᱭᱟ ᱟᱨ ᱚᱱᱟᱛᱮ ᱟᱛᱳ ᱨᱮᱱ ᱜᱤᱫᱽᱨᱟᱹ ᱦᱚᱸ ᱟᱹᱰᱤ ᱟᱸᱴ ᱠᱚ ᱠᱩᱥᱤᱣᱟᱭᱟ᱾ ᱧᱮᱞᱮᱭᱟᱵᱚᱱ, ᱫᱮᱞᱟ᱾ ᱢᱟᱥᱮ ᱨᱟᱜ, ᱢᱟᱥᱮ ᱥᱮᱨᱮᱧ ᱢᱮ, ᱢᱟᱥᱮ, ᱢᱟᱥᱮ᱾ ᱢᱟ ᱥᱮᱨᱮᱧ ᱢᱮ, ᱢᱟ᱾ ᱢᱟ᱾ ᱢᱟ ᱥᱮᱨᱮᱧ ᱢᱮ, ᱢᱟ ᱥᱮᱨᱮᱧ ᱢᱮ, ᱥᱮᱨᱮᱧ ᱢᱮ, ᱢᱟ᱾ ᱟᱢ ᱵᱟᱵᱟ ᱫᱚᱭ ᱫᱟᱹᱲ ᱠᱮᱫᱟ, ᱟᱢ ᱜᱚᱜᱚ ᱫᱚᱭ ᱫᱟᱠᱟ ᱠᱮᱫᱟ, ᱟᱢ ᱫᱚ ᱵᱟᱹᱵᱩ ᱨᱟᱜ ᱠᱮᱫᱟ, ᱠᱚᱦᱟᱭ, ᱠᱚᱦᱟᱭ᱾ ᱢᱟ ᱠᱮᱫᱟ ᱟᱢ ᱥᱮᱨᱮᱧ ᱢᱮ, ᱢᱟ᱾ ᱟᱨ ᱢᱤᱫᱴᱮᱡ ᱢᱟ᱾ ᱢᱟ, ᱚᱠᱟ? ᱵᱟᱹᱵᱩ ᱢᱟᱭ ᱠᱟᱹᱵᱩ ᱠᱤᱫᱤᱧ, ᱵᱮᱴᱟ ᱢᱟᱭ ᱪᱮᱴᱟᱜ ᱠᱤᱫᱤᱧ, ᱢᱟ ᱞᱟᱹᱭ ᱯᱮ ᱫᱤᱥᱚᱢ ᱦᱚᱲ ᱪᱮᱫ ᱤᱧ ᱪᱤᱠᱟᱹᱭᱟ? ᱵᱟᱹᱵᱩ ᱢᱟᱭ ᱠᱟᱹᱵᱩ ᱠᱤᱫᱤᱧ, ᱵᱮᱴᱟ ᱢᱟᱭ ᱪᱮᱴᱟᱜ ᱠᱤᱫᱤᱧ, ᱢᱟᱥᱮ ᱞᱟᱹᱭ ᱯᱮ ᱫᱤᱥᱚᱢ ᱦᱚᱲ ᱪᱮᱫ ᱤᱧ ᱪᱤᱠᱟᱹᱭᱟ? ᱢᱟᱥᱮ ᱟᱨ ᱢᱤᱫ ᱫᱚᱢ ᱥᱮᱨᱮᱧ ᱢᱮ ᱢᱟ᱾ ᱢᱮᱱ ᱢᱮ, ᱵᱟᱹᱵᱩ ᱢᱟᱭ ᱠᱟᱹᱵᱩ ᱠᱤᱫᱤᱧ, ᱵᱮᱴᱟ ᱢᱟᱭ ᱪᱮᱴᱟᱜ ᱠᱤᱫᱤᱧ, ᱢᱟᱥᱮ ᱞᱟᱹᱭ ᱯᱮ ᱫᱤᱥᱚᱢ ᱦᱚᱲ ᱪᱮᱫ ᱤᱧ ᱪᱤᱠᱟᱹᱭᱟ? ᱜᱚᱜᱚ, ᱜᱚᱜᱚ᱾ ᱟᱢ ᱪᱮᱫᱟᱜ ᱮᱢ ᱜᱚᱜᱚᱭᱫᱟ? ᱟᱨᱮ ᱵᱮᱴᱟ, ᱵᱟᱢ ᱵᱟᱰᱟᱭᱟ? ᱵᱟᱹᱧ ᱵᱟᱰᱟᱭᱟ᱾ ᱟᱨᱮ, ᱥᱟᱭᱨᱤ ᱢᱩᱪᱟᱹᱫ ᱨᱮ ᱡᱚᱛᱚ ᱦᱚᱲ ᱵᱟᱵᱟ, ᱵᱟᱵᱟ ᱢᱮᱱᱟᱠᱚ᱾ ᱚᱱᱟᱛᱮ ᱤᱧ ᱫᱚ ᱥᱟᱭᱨᱤ ᱮᱦᱚᱵ ᱞᱟᱦᱟ ᱨᱮ ᱜᱚᱜᱚ, ᱜᱚᱜᱚ ᱢᱮᱱᱫᱟ᱾ ᱟᱨ ᱱᱤᱛᱚᱜ ᱥᱟᱭᱨᱤ ᱮᱦᱚᱵ ᱞᱟᱹᱜᱤᱫ᱾ ᱡᱟᱹᱯᱤᱫ ᱮᱵᱷᱮᱱ, ᱧᱤᱫᱟᱹ ᱡᱟᱹᱯᱤᱫ ᱮᱵᱷᱮᱱ, ᱦᱟᱱᱛᱮ ᱱᱟᱛᱮᱧ ᱠᱚᱭᱚᱜ ᱵᱟᱲᱟᱭ ᱥᱟᱶᱨᱮ ᱵᱟᱹᱱᱩᱜ᱾ ᱧᱤᱫᱟᱹ ᱡᱟᱹᱯᱤᱫ ᱮᱵᱷᱮᱱ, ᱧᱤᱫᱟᱹ ᱡᱟᱹᱯᱤᱫ ᱮᱵᱷᱮᱱ, ᱦᱟᱱᱛᱮ ᱱᱟᱛᱮᱧ ᱠᱚᱭᱚᱜ ᱵᱟᱲᱟᱭ ᱥᱟᱶᱨᱮ ᱵᱟᱹᱱᱩᱜ᱾ Corona virus, corona virus, ᱪᱮᱫ ᱵᱟᱝ ᱪᱤᱠᱟᱹᱣ ᱟᱠᱟᱱ, ᱠᱳᱨᱳᱱᱟ ᱵᱷᱟᱭᱨᱟᱥ, ᱠᱳᱨᱳᱱᱟ ᱵᱷᱟᱭᱨᱟᱥ ᱪᱮᱫ ᱵᱟᱝ ᱪᱤᱠᱟᱹᱣ ᱟᱠᱟᱱ, ᱤᱧᱨᱮᱱ ᱞᱟᱵᱟᱨ ᱵᱚᱠᱟ ᱪᱳᱫᱟ ᱪᱮᱫ ᱦᱚᱸ ᱵᱟᱭ ᱵᱩᱡᱷᱟᱹᱣᱮᱫ ᱠᱟᱱ᱾ ᱠᱚᱭᱚᱜ ᱠᱟᱭᱟᱹᱧ, ᱠᱚᱭᱚᱜ ᱠᱟᱭᱟᱹᱧ ᱩᱱᱤ ᱠᱩᱲᱤ ᱜᱮ, ᱫᱩᱞᱟᱹᱲ ᱠᱮᱭᱟᱹᱧ, ᱫᱩᱞᱟᱹᱲ ᱠᱮᱭᱟᱹᱧ ᱜᱩᱡᱩᱜ ᱦᱟᱹᱵᱤᱡ ᱜᱮ᱾ ᱠᱚᱭᱚᱜ ᱠᱮᱭᱟᱹᱧ, ᱠᱚᱭᱚᱜ ᱠᱮᱭᱟᱹᱧ ᱩᱱᱤ ᱠᱩᱲᱤ ᱜᱮ, ᱫᱩᱞᱟᱹᱲ ᱠᱮᱭᱟᱹᱧ, ᱫᱩᱞᱟᱹᱲ ᱠᱮᱭᱟᱹᱧ ᱜᱩᱡᱩᱜ ᱦᱟᱹᱵᱤᱡ ᱜᱮ᱾ ᱦᱟᱭ ᱨᱮ ᱱᱟᱥᱤᱵ ᱛᱤᱧ, ᱯᱮᱲᱛᱟ ᱱᱟᱥᱤᱵ ᱛᱤᱧ, ᱦᱟᱭ ᱨᱮ ᱱᱟᱥᱤᱵ ᱛᱤᱧ, ᱯᱮᱲᱛᱟ ᱱᱟᱥᱤᱵ ᱛᱤᱧ, ᱵᱟᱨ ᱫᱤᱱ ᱫᱩᱞᱟᱹᱲ ᱠᱟᱛᱮ ᱵᱟᱹᱜᱤᱭᱟᱫᱤᱧ᱾ ᱦᱟᱭ ᱯᱷᱨᱮᱱᱰᱥ, ᱟᱯᱮ ᱡᱚᱛᱚ ᱦᱚᱲ ᱠᱚᱜᱮ ᱞᱮᱥᱟᱲᱦᱮᱫ ᱡᱚᱦᱟᱨ᱾ ᱟᱨ ᱟᱞᱮ ᱱᱤᱭᱟᱹ ᱵᱷᱤᱰᱤᱭᱳ ᱯᱮ ᱠᱩᱥᱤᱭᱟᱜ ᱠᱷᱟᱡ ᱥᱟᱵᱥᱠᱨᱟᱭᱤᱵ ᱯᱮ, ᱞᱟᱭᱤᱠ ᱯᱮ ᱟᱨ ᱥᱮᱭᱟᱨ ᱦᱚᱸ ᱥᱮᱭᱟᱨ ᱯᱮ᱾ ᱟᱨ ᱠᱩᱥᱤ ᱯᱮ ᱟᱹᱭᱠᱟᱹᱣ ᱠᱷᱟᱡ ᱢᱚᱱ ᱨᱮᱭᱟᱜ ᱠᱟᱛᱷᱟ ᱠᱚᱢᱮᱱᱴ ᱨᱮ ᱚᱞ ᱯᱮ᱾ ᱦᱟᱸᱥ ᱦᱟᱸᱥᱞᱤ ᱪᱮᱬᱮ ᱠᱤᱱ ᱵᱤᱞᱤ ᱞᱮᱫᱟ ᱥᱤᱨᱟᱹᱢ ᱫᱩᱢᱪᱩᱫ ᱪᱮᱛᱟᱱ ᱨᱮ᱾ ᱦᱟᱸᱥ ᱦᱟᱸᱥᱞᱤ ᱪᱮᱬᱮ ᱠᱤᱱ ᱵᱤᱞᱤ ᱞᱮᱫᱟ ᱥᱤᱨᱟᱹᱢ ᱫᱩᱢᱪᱩᱫ ᱪᱮᱛᱟᱱ ᱨᱮ᱾ ᱱᱮᱛᱟᱨ ᱨᱮᱱ ᱠᱩᱲᱤ ᱠᱚᱠᱚ ᱧᱤᱨ ᱵᱚᱞᱚᱜ ᱠᱟᱱᱟ ᱦᱤᱨᱟᱹᱢ ᱪᱮᱛᱟᱱ ᱨᱮ᱾ ᱚᱠᱚᱭ ᱠᱩᱲᱤ ᱨᱮᱧ ᱠᱩᱥᱤᱜᱼᱟ, ᱩᱱᱤᱜᱤᱧ ᱚᱨᱮᱭᱟ᱾ ᱚᱠᱚᱭ ᱠᱩᱲᱤ ᱨᱮᱧ ᱠᱩᱥᱤᱜᱼᱟ, ᱩᱱᱤᱜᱤᱧ ᱚᱨᱮᱭᱟ᱾ ᱪᱮᱫᱟᱜ ᱥᱮ ᱱᱮᱛᱟᱨ ᱠᱩᱲᱤ ᱨᱮᱱ ᱵᱚᱭᱯᱷᱨᱮᱱᱰ ᱢᱮᱱᱟᱜ ᱠᱚᱣᱟ ᱵᱟᱨᱭᱟ ᱯᱮᱭᱟ᱾ ᱡᱩᱜᱽ ᱜᱮ ᱵᱚᱫᱚᱞᱮᱱᱟ, ᱚᱱᱟᱛᱮᱧ ᱢᱮᱱ ᱮᱫᱟ᱾ ᱡᱩᱜᱽ ᱜᱮ ᱵᱚᱫᱚᱞᱮᱱᱟ, ᱚᱱᱟᱛᱮᱧ ᱢᱮᱱ ᱮᱫᱟ᱾ ᱟᱢᱨᱮᱱ ᱜᱟᱛᱮ ᱠᱩᱲᱤ ᱠᱩᱞᱤᱭᱮᱢ ᱛᱤᱱᱟᱹᱜ ᱴᱷᱮᱱᱮ ᱯᱷᱳᱱ ᱮᱫᱟ᱾ ᱜᱟᱰᱟ ᱫᱟᱜ ᱫᱚ ᱟᱹᱛᱩᱜᱼᱟ ᱫᱚᱨᱭᱟ ᱫᱟᱜ ᱟᱥᱟᱛᱮ᱾ ᱜᱟᱰᱟ ᱫᱟᱜ ᱫᱚ ᱟᱹᱛᱩᱜᱼᱟ ᱫᱚᱨᱭᱟ ᱫᱟᱜ ᱟᱥᱟᱛᱮ᱾ ᱠᱚᱲᱟ ᱫᱚᱠᱚ ᱟᱹᱪᱩᱨᱚᱜᱼᱟ ᱠᱩᱲᱤᱭᱟᱜ ᱨᱚᱲ ᱟᱥᱟᱛᱮ᱾ ᱰᱟᱝᱨᱟ ᱥᱤᱭᱳᱜ ᱮᱢ ᱪᱮᱫ ᱟᱭ ᱠᱷᱟᱡ ᱫᱚ ᱰᱷᱮᱞᱠᱟᱫ ᱵᱟᱲᱜᱤ ᱨᱮ᱾ ᱰᱟᱝᱨᱟ ᱥᱤᱭᱳᱜ ᱮᱢ ᱪᱮᱫ ᱟᱭ ᱠᱷᱟᱡ ᱫᱚ ᱰᱷᱮᱞᱠᱟᱫ ᱵᱟᱲᱜᱤ ᱨᱮ᱾ ᱱᱮᱛᱟᱨ ᱨᱮᱱ ᱠᱩᱲᱤ ᱠᱚᱲᱟ ᱠᱚ ᱫᱩᱞᱟᱹᱲᱚᱜ ᱠᱟᱱᱟ ᱮᱸᱜᱟᱛ ᱟᱯᱟᱛ ᱵᱚᱭᱦᱟ ᱥᱟᱢᱟᱝ ᱨᱮ᱾ ᱦᱟᱸᱥ ᱦᱟᱸᱥᱞᱤ ᱪᱮᱬᱮ ᱠᱤᱱ ᱵᱤᱞᱤ ᱞᱮᱫᱟ ᱥᱤᱨᱟᱹᱢ ᱫᱩᱢᱪᱩᱫ ᱪᱮᱛᱟᱱ ᱨᱮ᱾ ᱦᱟᱸᱥ ᱦᱟᱸᱥᱞᱤ ᱪᱮᱬᱮ ᱠᱤᱱ ᱵᱤᱞᱤ ᱞᱮᱫᱟ ᱥᱤᱨᱟᱹᱢ ᱫᱩᱢᱪᱩᱫ ᱪᱮᱛᱟᱱ ᱨᱮ᱾ ᱱᱮᱛᱟᱨ ᱨᱮᱱ ᱠᱩᱲᱤ ᱠᱚᱠᱚ ᱧᱤᱨ ᱵᱚᱞᱚᱜ ᱠᱟᱱᱟ ᱦᱤᱨᱟᱹᱢ ᱪᱮᱛᱟᱱ ᱨᱮ᱾ ᱟᱨ ᱟᱞᱮ ᱱᱤᱭᱟᱹ ᱵᱷᱤᱰᱤᱭᱳ ᱯᱮ ᱠᱩᱥᱤᱭᱟᱜ ᱠᱷᱟᱡ ᱥᱟᱵᱥᱠᱨᱟᱭᱤᱵ ᱯᱮ, ᱞᱟᱭᱤᱠ, ᱢᱚᱱ ᱨᱮᱭᱟᱜ ᱠᱟᱛᱷᱟ ᱠᱚᱢᱮᱱᱴ ᱨᱮ ᱚᱞ ᱯᱮ, ᱥᱮᱭᱟᱨ ᱦᱚᱸ ᱥᱮᱭᱟᱨ ᱯᱮ᱾